ᱡᱷᱟᱲᱠᱷᱚᱸᱰ ᱰᱩᱢᱠᱟ ᱦᱚᱱᱚᱛ ᱨᱮᱱ ᱠᱟᱛᱷᱤᱠᱩᱱᱰ ᱨᱮ ᱵᱟᱨᱭᱟ ᱥᱟᱢᱟᱡᱤᱠ ᱜᱚᱱᱚᱴᱷᱚᱱ ᱢᱤᱫ ᱠᱟᱛᱮ ᱥᱤᱫᱩ ᱠᱟᱹᱱᱦᱩ ᱢᱩᱴᱷᱟᱹᱱ ᱥᱟᱢᱟᱝ ᱨᱮ ᱡᱤᱭᱟᱹᱛ ᱟᱠᱟᱱ ᱚᱢᱚᱨᱡᱤᱛ ᱵᱟᱞᱤᱦᱟᱨᱟᱜ ᱢᱩᱴᱷᱟᱹᱱ ᱵᱮᱱᱟᱣ ᱦᱚᱪᱚ ᱵᱟᱵᱚᱫ ᱛᱮ ᱵᱤᱨᱩᱫᱷ ᱠᱚ ᱥᱚᱫᱚᱨ ᱠᱮᱫᱟ᱾ ᱟᱨ ᱵᱤᱨᱩᱫᱷ ᱟᱠᱟᱱ ᱜᱚᱱᱚᱴᱷᱚᱱ ᱨᱮᱱ ᱦᱚᱲ ᱠᱚᱣᱟᱜ ᱞᱟᱹᱭ ᱡᱮ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱥᱟᱢᱟᱝ ᱨᱮ ᱮᱴᱟᱜ ᱦᱚᱲᱟᱜ ᱢᱩᱴᱷᱟᱹᱱ ᱫᱚ ᱟᱞᱚ ᱠᱚ ᱵᱮᱨᱮᱫ ᱢᱟ, ᱪᱮᱫᱟᱜ ᱥᱮ ᱫᱤᱥᱚᱢ ᱯᱷᱩᱨᱜᱟᱹᱞ ᱞᱟᱹᱜᱤᱫ ᱛᱮ ᱥᱤᱫᱩ ᱠᱟᱹᱱᱦᱩ ᱛᱟᱹᱠᱤᱱᱟᱜ ᱟᱹᱰᱤ ᱢᱟᱨᱟᱝ ᱮᱱᱮᱢ ᱢᱮᱱᱟᱜᱼᱟ᱾ ᱚᱱᱟ ᱞᱟᱹᱜᱤᱫ ᱛᱮ ᱵᱤᱨ ᱵᱟᱱᱴᱟ ᱛᱟᱹᱠᱤᱱᱟᱜ ᱥᱟᱢᱟᱝ ᱨᱮ ᱮᱴᱟᱜ ᱦᱚᱲᱟᱜ ᱢᱩᱴᱷᱟᱹᱱ ᱵᱮᱱᱟᱣ ᱨᱮ ᱨᱟᱹᱡᱤ ᱵᱟᱹᱱᱩᱜ ᱠᱚᱣᱟ᱾ ᱵᱟᱲᱟᱭ ᱛᱮᱱᱟᱜ ᱠᱟᱛᱷᱟ ᱠᱟᱱᱟ ᱡᱮ 2 ᱡᱩᱞᱟᱭ 2013 ᱨᱮ ᱱᱟᱠᱥᱟᱞᱤᱭᱟᱜ ᱮᱴᱮᱠ ᱛᱮ ᱡᱤᱭᱟᱹᱛ ᱞᱮᱱᱟᱭ ᱚᱢᱚᱨᱡᱤᱛ ᱵᱟᱞᱤᱦᱟᱨ᱾ ᱱᱚᱣᱟ ᱠᱟᱴᱷᱤᱠᱩᱱᱰ, ᱡᱟᱦᱟᱸ ᱪᱟᱸᱫᱽᱱᱤ ᱪᱚᱠ ᱧᱩᱛᱩᱢ ᱛᱮ ᱢᱮᱱᱟᱜᱼᱟ, ᱱᱚᱰᱮ ᱥᱟᱹᱦᱤᱫ ᱚᱢᱚᱨᱡᱤᱛ ᱵᱟᱞᱤᱦᱟᱨ ᱣᱟᱜ ᱢᱩᱨᱛᱤ ᱱᱚᱰᱮ ᱵᱮᱱᱟᱜ ᱞᱟᱹᱜᱤᱫ, ᱡᱟᱦᱟᱸ ᱛᱟᱠ ᱟᱞᱮ ᱞᱮ ᱵᱟᱰᱟᱭᱟ᱾ ᱟᱨ ᱡᱟᱦᱟᱸ ᱱᱚᱣᱟ ᱠᱚ ᱪᱷᱮᱛᱨᱚ ᱨᱮ ᱟᱜᱟᱞ ᱵᱟᱜᱟᱞ ᱛᱮ ᱥᱟᱯᱷ ᱥᱟᱯᱷᱟᱭ ᱦᱩᱭ ᱪᱩᱠᱟᱹᱣ ᱠᱟᱱᱟ, ᱢᱮᱱᱠᱷᱟᱱ ᱛᱤᱦᱤᱧ ᱱᱩᱠᱤᱱ ᱵᱟᱜᱟᱞ ᱨᱮ ᱢᱮᱱᱟᱜ ᱠᱤᱱᱟ, ᱚᱞᱨᱮᱰᱤ ᱯᱟᱹᱦᱤᱞ ᱠᱷᱚᱱ ᱥᱤᱫᱚ ᱠᱟᱹᱱᱦᱩᱣᱟᱜ ᱢᱩᱨᱛᱤ ᱢᱮᱱᱟᱜᱼᱟ, ᱚᱱᱟ ᱵᱟᱜᱟᱞ ᱨᱮ ᱚᱢᱚᱨᱡᱤᱛ ᱵᱟᱞᱤᱦᱟᱨᱟᱜ ᱢᱩᱨᱛᱤ ᱱᱚᱰᱮ ᱟᱞᱮ ᱱᱚᱣᱟ ᱨᱮᱭᱟᱜ ᱞᱮ ᱵᱤᱨᱳᱫᱷᱮᱫ ᱠᱟᱱᱟ᱾ ᱪᱮᱫᱟᱜ ᱮᱱᱛᱮ ᱩᱱᱤ ᱥᱤᱫᱚ ᱠᱟᱹᱱᱦᱩ 1855 ᱡᱟᱦᱟᱸ ᱦᱩᱞ, ᱱᱚᱣᱟ ᱥᱚᱱᱟ ᱫᱷᱟᱹᱨᱛᱤ ᱞᱟᱹᱜᱤᱫ, ᱡᱷᱟᱲᱠᱷᱚᱸᱰ ᱫᱤᱥᱚᱢ ᱞᱟᱹᱜᱤᱫ ᱠᱤᱱ ᱞᱟᱹᱲᱦᱟᱹᱭ ᱞᱮᱱᱟ᱾ ᱛᱤᱦᱤᱧ ᱚᱢᱚᱨᱡᱤᱛᱟᱜ ᱞᱟᱹᱲᱦᱟᱹᱭ ᱫᱚ ᱱᱩᱭ ᱢᱟᱦᱟᱱᱟᱭᱚᱠ ᱥᱚᱸᱜᱮ ᱫᱚ ᱵᱟᱝ ᱢᱤᱞᱟᱹᱜᱼᱟ᱾ ᱚᱱᱟᱛᱮ ᱠᱟᱴᱷᱤᱠᱩᱱᱰ ᱨᱮ ᱟᱨᱦᱚᱸ ᱟᱭᱢᱟ ᱪᱚᱠ ᱢᱮᱱᱟᱜᱼᱟ, ᱚᱱᱟ ᱪᱚᱠ ᱨᱮ ᱩᱱᱤᱭᱟᱜ ᱢᱩᱨᱛᱤ ᱵᱮᱱᱟᱜ ᱨᱮᱭᱟᱜ ᱵᱟᱝ ᱵᱤᱨᱳᱫᱷᱚᱜᱼᱟ, ᱢᱮᱱᱠᱷᱟᱱ ᱥᱤᱫᱚ ᱠᱟᱹᱱᱦᱩ ᱪᱚᱠ ᱨᱮ ᱱᱚᱰᱮ ᱫᱚ ᱩᱱᱤᱭᱟᱜ ᱢᱩᱨᱛᱤ ᱵᱮᱱᱟᱣ ᱫᱚ ᱱᱚᱰᱮᱱ ᱠᱚ ᱛᱤᱱᱟᱹᱜ ᱥᱚᱝᱜᱚᱴᱷᱚᱱ ᱢᱮᱱᱟᱜ ᱞᱮᱭᱟ, ᱱᱚᱣᱟ ᱞᱮ ᱵᱤᱨᱳᱫᱷᱟ᱾ ᱟᱨ ᱱᱚᱣᱟ ᱫᱚ ᱦᱟᱢᱮᱥᱟ ᱛᱟᱦᱮᱱᱟ᱾ ᱟᱨ ᱡᱟᱦᱟᱸ ᱱᱚᱰᱮ ᱪᱟᱸᱫᱽᱱᱤ ᱪᱚᱠ ᱧᱩᱛᱩᱢ ᱛᱮ ᱪᱟᱞᱟᱜ ᱠᱟᱱᱟ, ᱛᱤᱦᱤᱧ ᱠᱷᱚᱱ ᱱᱚᱣᱟ ᱟᱞᱮ ᱞᱮ ᱜᱷᱳᱥᱱᱟᱭᱮᱫ ᱠᱟᱱᱟ, ᱱᱚᱰᱮ ᱫᱚ ᱥᱤᱫᱚ ᱠᱟᱹᱱᱦᱩ ᱪᱚᱠ ᱧᱩᱛᱩᱢ ᱛᱮ ᱦᱩᱭᱩᱜᱼᱟ᱾